1 ᱱᱚᱢᱵᱚᱨ ᱠᱩᱠᱞᱤ, ᱥᱤᱫᱩ ᱢᱩᱨᱢᱩ ᱫᱚ ᱛᱤᱥ ᱮ ᱡᱟᱱᱟᱢ ᱞᱮᱱᱟ? ᱚᱯᱥᱮᱱ ᱮ 1810 ᱥᱟᱞᱮ ᱨᱮ, ᱵᱤ 1815 ᱥᱟᱞᱮ ᱨᱮ, ᱥᱤ 1820 ᱥᱟᱞᱮ ᱨᱮ, ᱰᱤ 1825 ᱥᱟᱞᱮ ᱨᱮ᱾ ᱛᱮᱞᱟ ᱚᱯᱥᱮᱱ ᱵᱤ 1815 ᱥᱟᱞᱮ ᱨᱮ᱾ 2 ᱱᱚᱢᱵᱚᱨ ᱠᱩᱠᱞᱤ, ᱠᱟᱹᱱᱦᱩ ᱢᱩᱨᱢᱩ ᱫᱚ ᱛᱤᱥ ᱮ ᱡᱟᱱᱟᱢ ᱞᱮᱱᱟ? ᱚᱯᱥᱮᱱ ᱮ 1815 ᱥᱟᱞᱮ ᱨᱮ, ᱵᱤ 1820 ᱥᱟᱞᱮ ᱨᱮ, ᱥᱤ 1825 ᱥᱟᱞᱮ ᱨᱮ, ᱰᱤ 1830 ᱥᱟᱞᱮ ᱨᱮ᱾ ᱛᱮᱞᱟ ᱚᱯᱥᱮᱱ ᱵᱤ 1820 ᱥᱟᱞᱮ ᱨᱮ᱾ 3 ᱱᱚᱢᱵᱚᱨ ᱠᱩᱠᱞᱤ, ᱥᱤᱫᱩ ᱢᱩᱨᱢᱩ, ᱠᱟᱹᱱᱦᱩ ᱢᱩᱨᱢᱩ ᱚᱠᱟ ᱡᱤᱞᱟ ᱨᱮᱠᱤᱱ ᱡᱟᱱᱟᱢ ᱞᱮᱱᱟ? ᱚᱯᱥᱮᱱ ᱮ ᱜᱳᱰᱰᱟ ᱡᱤᱞᱟ ᱡᱷᱟᱲᱠᱷᱚᱸᱰ, ᱵᱤ ᱥᱟᱦᱮᱵᱽᱜᱚᱸᱡᱽ ᱡᱤᱞᱟ ᱡᱷᱟᱲᱠᱷᱚᱸᱰ, ᱥᱤ ᱫᱩᱢᱠᱟ ᱡᱤᱞᱟ ᱡᱷᱟᱲᱠᱷᱚᱸᱰ, ᱰᱤ ᱵᱷᱟᱜᱚᱞᱯᱩᱨ ᱡᱤᱞᱟ ᱵᱤᱦᱟᱨ᱾ ᱛᱮᱞᱟ ᱚᱯᱥᱮᱱ ᱵᱤ ᱥᱟᱦᱮᱵᱽᱜᱚᱸᱡᱽ ᱡᱤᱞᱟ ᱡᱷᱟᱲᱠᱷᱚᱸᱰ᱾ 4 ᱱᱚᱢᱵᱚᱨ ᱠᱩᱠᱞᱤ, ᱥᱤᱫᱩ ᱢᱩᱨᱢᱩ, ᱠᱟᱹᱱᱦᱩ ᱢᱩᱨᱢᱩ ᱡᱟᱱᱟᱢ ᱟᱹᱛᱩ ᱫᱚ ᱪᱮᱫ? ᱚᱯᱥᱮᱱ ᱮ ᱵᱷᱚᱜᱽᱱᱟᱰᱤ, ᱵᱤ ᱵᱷᱚᱜᱽᱱᱟᱯᱩᱨ, ᱥᱤ ᱥᱟᱨᱡᱚᱢᱰᱤ, ᱰᱤ ᱥᱟᱝᱵᱮᱰᱟ᱾ ᱛᱮᱞᱟ ᱚᱯᱥᱮᱱ ᱮ ᱵᱷᱚᱜᱽᱱᱟᱰᱤ᱾ 5 ᱱᱚᱢᱵᱚᱨ ᱠᱩᱠᱞᱤ, ᱪᱟᱸᱫᱽ ᱢᱩᱨᱢᱩ ᱛᱤᱥ ᱮ ᱡᱟᱱᱟᱢ ᱞᱮᱱᱟ? ᱚᱯᱥᱮᱱ ᱮ 1820 ᱥᱟᱞᱮ ᱨᱮ, ᱵᱤ 1825 ᱥᱟᱞᱮ ᱨᱮ, ᱥᱤ 1830 ᱥᱟᱞᱮ ᱨᱮ, ᱰᱤ 1835 ᱥᱟᱞᱮ ᱨᱮ᱾ ᱛᱮᱞᱟ ᱚᱯᱥᱮᱱ ᱵᱤ 1825 ᱥᱟᱞᱮ ᱨᱮ᱾ 6 ᱱᱚᱢᱵᱚᱨ ᱠᱩᱠᱞᱤ, ᱵᱷᱮᱨᱚ ᱢᱩᱨᱢᱩ ᱛᱤᱥ ᱮ ᱡᱟᱱᱟᱢ ᱞᱮᱱᱟ? ᱚᱯᱥᱮᱱ ᱮ 1835 ᱥᱟᱞᱮ ᱨᱮ, ᱵᱤ 1842 ᱥᱟᱞᱮ ᱨᱮ, ᱥᱤ 1843 ᱥᱟᱞᱮ ᱨᱮ, ᱰᱤ 1845 ᱥᱟᱞᱮ ᱨᱮ᱾ ᱛᱮᱞᱟ ᱚᱯᱥᱮᱱ ᱮ 1835 ᱥᱟᱞᱮ ᱨᱮ᱾ 7 ᱱᱚᱢᱵᱚᱨ ᱠᱩᱠᱞᱤ, ᱥᱟᱱᱛᱷᱟᱞ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ 1850-54 ᱥᱟᱞᱮ, ᱵᱤ 1855-56 ᱥᱟᱞᱮ, ᱥᱤ 1860-65 ᱥᱟᱞᱮ, ᱰᱤ 1865-70 ᱥᱟᱞᱮ᱾ ᱛᱮᱞᱟ ᱚᱯᱥᱮᱱ ᱵᱤ 1855-56 ᱥᱟᱞᱮ᱾ 8 ᱱᱚᱢᱵᱚᱨ ᱠᱩᱠᱞᱤ, ᱥᱤᱫᱩ ᱢᱩᱨᱢᱩ ᱛᱟᱠᱚᱨᱮᱱ ᱵᱟᱵᱟ ᱧᱩᱛᱩᱢ ᱫᱚ ᱪᱮᱫ ᱠᱟᱱ ᱛᱟᱭᱟ? ᱚᱯᱥᱮᱱ ᱮ ᱪᱩᱱᱱᱤ ᱢᱩᱨᱢᱩ, ᱵᱤ ᱥᱚᱢᱨᱟ ᱢᱩᱨᱢᱩ, ᱥᱤ ᱢᱩᱱᱱᱟ ᱢᱩᱨᱢᱩ, ᱰᱤ ᱥᱟᱞᱜᱟ ᱢᱩᱨᱢᱩ᱾ ᱛᱮᱞᱟ ᱚᱯᱥᱮᱱ ᱮ ᱪᱩᱱᱱᱤ ᱢᱩᱨᱢᱩ᱾ 9 ᱱᱚᱢᱵᱚᱨ ᱠᱩᱠᱞᱤ, ᱥᱤᱫᱩ ᱢᱩᱨᱢᱩ ᱛᱟᱠᱚᱨᱮᱱ ᱜᱚᱜᱚ ᱧᱩᱛᱩᱢ ᱫᱚ ᱪᱮᱫ ᱠᱟᱱ ᱛᱟᱭᱟ? ᱚᱯᱥᱮᱱ ᱮ ᱥᱩᱵᱤᱛᱟ ᱦᱟᱸᱥᱫᱟ, ᱵᱤ ᱥᱩᱵᱤ ᱦᱟᱸᱥᱫᱟ, ᱥᱤ ᱥᱩᱜᱤ ᱦᱟᱸᱥᱫᱟ, ᱰᱤ ᱰᱚᱢᱱᱤ ᱦᱟᱸᱥᱫᱟ᱾ ᱛᱮᱞᱟ ᱚᱯᱥᱮᱱ ᱵᱤ ᱥᱩᱵᱤ ᱦᱟᱸᱥᱫᱟ᱾